ᱦᱚᱞᱟ ᱛᱟᱦᱮᱱ ᱟᱭᱳ ᱱᱟᱥᱮ ᱱᱟᱥᱮ ᱢᱤᱫᱴᱤᱡ ᱠᱟᱠᱟ ᱦᱚᱲᱮ ᱞᱟᱸᱫᱟ ᱧᱚᱜ ᱟᱫᱮᱭᱟ, ᱦᱮᱸ ᱥᱮ, ᱢᱟᱱᱮ᱾ ᱛᱚ ᱛᱮᱦᱮᱧ ᱦᱚᱸ ᱱᱟᱜ ᱞᱮ ᱨᱩᱣᱟᱹᱲ ᱠᱟᱱᱟ, ᱛᱮᱦᱮᱧ ᱦᱚᱸ ᱠᱟᱹᱢᱤ ᱵᱟᱭ ᱜᱟᱱ ᱞᱮᱱᱟ᱾ ᱟᱨ ᱠᱟᱱᱟ ᱯᱩᱨᱟᱹ ᱡᱳᱨᱥᱳᱨ ᱥᱟᱭᱠᱮᱞ ᱠᱤᱱ ᱨᱟᱠᱟᱵᱮᱫ ᱛᱟᱞᱮᱭᱟ᱾ ᱚᱱᱟ ᱦᱚᱸ ᱢᱤᱫᱴᱤᱡ ᱫᱟᱨᱮ ᱨᱮ ᱢᱤᱫᱴᱤᱡ ᱜᱮ, ᱤᱱᱟᱹ ᱠᱷᱚᱱ ᱰᱷᱮᱨ ᱵᱟᱝᱟ᱾ ᱟᱨ ᱚᱱᱟ ᱦᱚᱸ ᱟᱨ ᱫᱚᱠᱟᱱ ᱢᱟᱛᱚ ᱵᱚᱱᱫᱮᱭᱟ ᱞᱟᱦᱟ ᱨᱮᱜᱮ, ᱮᱱᱛᱮ ᱨᱮᱦᱚᱸ ᱦᱮᱡ ᱠᱟᱱᱟ ᱟᱨ ᱢᱟᱨᱥᱟᱞ ᱠᱚ ᱟᱡ ᱴᱷᱮᱱ᱾ When there's no more hope is left in me. ᱡᱚᱦᱟᱨ ᱜᱮ ᱥᱟᱱᱟᱢ ᱠᱚ, ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ, ᱟᱨ ᱤᱧ ᱦᱚᱸ ᱱᱚᱜᱼᱚᱭ ᱱᱟᱯᱟᱭ ᱨᱮᱜᱮ ᱢᱤᱱᱟᱹᱧᱟ᱾ ᱟᱨ ᱟᱡ ᱫᱚ ᱵᱟᱥ ᱵᱮᱨᱮᱫ ᱟᱠᱟᱱᱟᱭ ᱟᱨ ᱥᱤᱫᱷᱟᱹ ᱪᱟᱞᱟᱣ ᱟᱠᱟᱱᱟᱭ, ᱟᱨ ᱡᱟᱦᱟᱸ ᱛᱤᱥ ᱜᱮ ᱵᱮᱨᱮᱫ ᱟᱭ ᱟᱴᱮᱫ ᱠᱚᱫᱚ ᱵᱟᱭ ᱥᱟᱢᱴᱟᱭᱟ᱾ ᱵᱮᱨᱮᱫ ᱟᱠᱟᱱᱟᱭ ᱟᱨ ᱢᱚᱭᱫᱟᱱ ᱥᱮᱫ ᱪᱟᱞᱟᱣ ᱟᱠᱟᱱᱟᱭ᱾ ᱟᱨ ᱱᱤᱛᱚᱜ ᱫᱚ ᱤᱧ ᱫᱚ ᱨᱟᱪᱟ ᱠᱚ, ᱨᱳᱰ ᱥᱮᱱ ᱠᱚ, ᱫᱟᱨᱮ ᱵᱩᱴᱟᱹ ᱠᱚ ᱚᱱᱛᱮ ᱠᱚ ᱡᱚᱜ ᱦᱩᱭ ᱠᱮᱜᱼᱟᱹᱧ᱾ ᱟᱨ ᱤᱱᱟᱹ ᱯᱚᱨᱮ ᱱᱟᱦᱟᱜ ᱱᱤᱛᱚᱜ ᱜᱮ ᱟᱫᱚ ᱟᱭᱳ ᱫᱚ ᱠᱚᱲᱦᱟ ᱜᱟᱥᱟᱣᱮᱫ ᱟᱭ, ᱩᱛᱩ ᱪᱚᱸᱫᱟᱭ ᱞᱟᱹᱜᱤᱫ᱾ ᱟᱨ ᱤᱧ ᱫᱚ ᱱᱟᱦᱟᱜ ᱞᱩᱸᱰᱟᱹ ᱵᱟᱲᱟ ᱯᱚᱪᱷᱟ ᱵᱟᱲᱟ ᱠᱚ ᱵᱟᱝ ᱦᱩᱭ ᱠᱟᱜᱼᱟᱹᱧ, ᱚᱱᱟ ᱠᱚ ᱠᱟᱹᱢᱤ ᱞᱟᱹᱜᱤᱫ᱾ ᱠᱷᱟᱱ ᱢᱟ ᱛᱚᱵᱮ ᱠᱷᱟᱱ ᱫᱚ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮ ᱮᱦᱚᱵ ᱩᱛᱟᱹᱨᱮᱜ ᱟᱹᱧ᱾ ᱟᱨ ᱡᱚᱛᱚ ᱦᱚᱲ ᱠᱚᱛᱮ ᱜᱮ ᱧᱮᱞ ᱥᱟᱸᱜᱮ ᱠᱟᱜ ᱛᱟᱵᱚᱱ ᱯᱮ᱾ ᱟᱨ ᱱᱚᱜᱼᱚᱭ ᱱᱟᱦᱟᱜ ᱱᱤᱛ ᱢᱟ 6ᱴᱟ ᱦᱩᱭᱱᱟ, ᱛᱚ ᱮᱱᱦᱚᱸ ᱟᱹᱣᱨᱤ ᱜᱤᱧ ᱠᱟᱹᱢᱤ ᱦᱩᱭ ᱜᱮᱭᱟ ᱱᱟᱦᱟᱜ ᱛᱮᱦᱮᱧ᱾ ᱯᱩᱨᱟᱹ ᱥᱮᱛᱟᱜ ᱡᱟᱹᱯᱤᱫ ᱜᱮ ᱵᱟᱝ ᱵᱷᱟᱜᱟᱜ ᱠᱟᱱᱟ, ᱥᱮᱛᱟᱜ ᱥᱮᱛᱟᱜ ᱫᱚ ᱵᱮᱥ ᱯᱩᱨᱟᱹ ᱡᱟᱹᱯᱤᱫ ᱦᱤᱡᱩᱜ ᱠᱟᱱᱟ᱾ ᱟᱨ ᱪᱮᱫ ᱢᱮᱱᱟᱢ, ᱱᱚᱜᱼᱚᱭ ᱱᱚᱝᱠᱟ ᱢᱮᱫ ᱠᱚ ᱯᱩᱨᱟᱹ ᱵᱚᱞᱚ ᱪᱟᱵᱟ ᱟᱠᱟᱱ ᱛᱤᱧᱟᱹ ᱵᱟᱨ ᱫᱤᱱ ᱡᱚᱠᱷᱚᱱ ᱛᱮᱜᱮ᱾ ᱵᱟᱨ ᱫᱤᱱ ᱨᱩᱣᱟᱹᱭᱮᱱᱟᱹᱧ, ᱵᱟᱨ ᱫᱤᱱ ᱜᱮ ᱵᱟᱥ ᱠᱷᱩᱵᱽᱨᱟᱹ ᱨᱮᱜᱮ ᱛᱟᱦᱮᱸᱭᱮᱱᱟᱹᱧ᱾ ᱟᱨ ᱛᱮᱦᱮᱧ ᱜᱟᱯᱟ ᱦᱚᱸ ᱯᱩᱨᱟᱹ ᱞᱟᱸᱜᱟ ᱞᱟᱸᱜᱟ ᱜᱮ ᱵᱩᱡᱷᱟᱹᱣᱮᱫ ᱟᱹᱧ᱾ ᱟᱨ ᱮᱱᱛᱮ ᱪᱤᱠᱟᱹᱭᱟᱢ, ᱥᱤᱛᱩᱝ ᱯᱩᱨᱟᱹ ᱥᱟᱵ ᱠᱤᱫᱤᱧᱟ ᱯᱟᱪᱮᱫ ᱠᱷᱟᱱ ᱤᱧ ᱫᱚ᱾ ᱟᱨ ᱱᱚᱰᱮ ᱜᱮ ᱡᱚᱜ ᱟᱠᱟᱫ ᱟᱹᱧ ᱫᱚ ᱱᱟᱦᱟᱜ, ᱟᱫᱚ ᱱᱚᱰᱮ ᱜᱮ ᱟᱹᱨᱩᱵ ᱞᱟᱹᱜᱤᱫ ᱤᱧ ᱥᱟᱨᱟᱯ ᱮᱢ ᱠᱟᱛᱮ, ᱪᱮᱫᱟᱜ ᱥᱮ ᱥᱤᱢ ᱡᱟᱹᱯᱤᱫ ᱠᱚᱣᱟ ᱞᱮ ᱛᱚ ᱱᱚᱰᱮ, ᱮᱱᱠᱷᱟᱱ ᱯᱩᱨᱟᱹ ᱚᱸᱡᱽᱨᱟ ᱠᱟᱜᱼᱟ ᱠᱚ ᱩᱱᱠᱩ ᱢᱟ ᱚᱱᱮ ᱛᱟᱨᱟ᱾ ᱱᱚᱜᱼᱚ ᱱᱚᱣᱟ ᱠᱚᱨᱮ ᱯᱩᱨᱟᱹ ᱚᱸᱡᱽᱨᱟ ᱜᱮ᱾ ᱮᱱᱠᱷᱟᱱ ᱱᱚᱰᱮ ᱜᱮ ᱱᱟᱦᱟᱜ ᱟᱹᱨᱩᱵ ᱞᱟᱹᱜᱤᱫ ᱤᱧ ᱚᱱᱟ ᱵᱟᱹᱞᱴᱤᱱ ᱨᱮ ᱫᱟᱜ ᱤᱧ ᱫᱚᱦᱚ ᱠᱟᱜᱼᱟ᱾ ᱟᱨ ᱱᱤᱭᱟᱹᱴᱟᱜ ᱵᱟᱹᱞᱴᱤᱱ ᱨᱮᱫᱚ ᱛᱟᱞᱮ ᱫᱟᱜ ᱛᱮᱫ, ᱰᱟᱹᱝᱨᱤ ᱢᱟ ᱵᱟᱹᱱᱩᱜ ᱠᱚ ᱛᱟᱞᱮ, ᱮᱱᱛᱮ ᱨᱮᱦᱚᱸ ᱞᱮ ᱫᱚᱦᱚᱭ ᱜᱮᱭᱟ᱾ ᱥᱩᱨ ᱨᱮ ᱡᱷᱤ ᱛᱟᱠᱚ ᱢᱮᱱᱟᱜ ᱠᱚᱣᱟ ᱥᱮ, ᱩᱱᱠᱩ ᱠᱚ ᱤᱫᱤ ᱜᱮᱭᱟ, ᱩᱱᱠᱩ ᱠᱚᱣᱟᱜ ᱜᱩᱨᱤᱡ ᱠᱚᱞᱮ ᱟᱹᱜᱩ ᱵᱟᱲᱟᱭ ᱜᱮᱭᱟ ᱥᱚᱢᱚᱭ ᱨᱮ᱾ ᱟᱨ ᱱᱤᱭᱟᱹ ᱰᱮᱠᱪᱤ ᱨᱮ ᱛᱟᱞᱮ ᱫᱚ ᱠᱟᱴᱠᱚᱢ᱾ ᱦᱚᱞᱟ ᱛᱟᱦᱮᱱ ᱟᱭᱳ ᱱᱟᱥᱮ ᱱᱟᱥᱮ ᱢᱤᱫᱴᱤᱡ ᱠᱟᱠᱟ ᱦᱚᱲᱮ ᱞᱟᱸᱫᱟ ᱧᱚᱜ ᱟᱫᱮᱭᱟ, ᱦᱮᱸ ᱥᱮ᱾ ᱢᱟᱱᱮ ᱛᱟᱦᱮᱸ ᱠᱟᱱᱟ, ᱩᱱᱤ ᱫᱚ ᱫᱤᱱ ᱜᱮ ᱦᱤᱡᱩᱜ ᱟᱭ ᱥᱮ, ᱵᱟᱥ ᱱᱚᱝᱠᱟᱭ ᱞᱟᱹᱭᱟ, "ᱠᱷᱚᱵᱚᱨ ᱠᱚ ᱞᱟᱹᱭ ᱛᱟᱞᱟᱝ ᱢᱮ᱾" ᱮᱱᱠᱷᱟᱱ ᱟᱭᱳ ᱦᱚᱸ ᱞᱟᱹᱭ ᱜᱚᱫ ᱠᱮᱜᱼᱟ, "ᱟᱢ ᱢᱟ ᱫᱤᱱ ᱜᱮ ᱱᱚᱛᱮᱢ ᱦᱤᱡᱩᱜᱼᱟ ᱟᱨ ᱟᱢ ᱫᱚ ᱠᱷᱚᱵᱚᱨ ᱵᱟᱢ ᱞᱟᱹᱭᱟ, ᱫᱮᱞᱟ ᱯᱞᱟᱥᱴᱤᱠ ᱢᱤᱫᱴᱟᱝ ᱮᱢᱟᱹᱧ ᱢᱮ, ᱮᱱᱠᱷᱟᱱ ᱠᱷᱚᱵᱚᱨᱤᱧ ᱞᱟᱹᱭᱟᱢᱟ᱾" ᱮᱱᱠᱷᱟᱱ ᱢᱤᱫᱴᱤᱡ ᱯᱞᱟᱥᱴᱤᱠ ᱮ ᱮᱢ ᱧᱚᱜ ᱟᱫᱮᱭᱟ ᱟᱨ ᱩᱱᱠᱩ ᱠᱟᱴᱠᱚᱢ ᱮ ᱟᱹᱜᱩ ᱛᱚᱨᱟ ᱟᱠᱟᱫ ᱞᱮᱭᱟ᱾ 10ᱴᱤ ᱠᱚ ᱛᱟᱦᱮᱸ, 10ᱴᱤ ᱨᱮ ᱢᱤᱫᱴᱤᱡ ᱜᱚᱡ ᱟᱠᱟᱱᱟᱭ, ᱱᱚᱴᱤ ᱥᱟᱨᱮᱡ ᱠᱟᱱᱟ ᱠᱚ, ᱛᱚ ᱱᱩᱠᱩ ᱜᱮ ᱱᱟᱦᱟᱜ ᱛᱮᱦᱮᱧ ᱫᱚ ᱩᱛᱩ ᱠᱚᱣᱟᱞᱮ᱾ ᱟᱨ ᱚᱸᱰᱮ ᱢᱟ ᱱᱟᱧ ᱟᱹᱨᱩᱵ ᱥᱟᱯᱷᱟ ᱦᱩᱭ ᱜᱚᱫ ᱠᱮᱜᱼᱟ᱾ ᱛᱚ ᱱᱤᱛ ᱫᱚ ᱱᱟᱦᱟᱜ ᱱᱚᱜᱼᱚᱭ ᱱᱚᱰᱮᱧ ᱞᱩᱸᱰᱟᱹ ᱧᱚᱜ ᱞᱟᱹᱜᱤᱫ ᱫᱟᱠᱟ ᱚᱲᱟᱜ ᱨᱮ᱾ ᱛᱚ ᱯᱩᱴᱩᱨ ᱧᱚᱜ ᱟᱠᱟᱱ ᱛᱟᱞᱮᱭᱟ ᱥᱮ, ᱮᱱᱠᱷᱟᱱ ᱱᱚᱣᱟ ᱜᱮ ᱠᱟᱹᱡ ᱤᱧ ᱞᱩᱸᱰᱟᱹ ᱧᱚᱜᱟ᱾ ᱟᱨ ᱩᱢᱩᱞ ᱪᱩᱞᱦᱟᱹ ᱢᱟ ᱛᱟᱞᱮ ᱵᱟᱹᱱᱩᱜ ᱫᱚ, ᱱᱤᱭᱟᱹ ᱜᱮ ᱛᱟᱞᱮ, ᱚᱱᱟᱛᱮ ᱱᱚᱰᱮ ᱞᱮ ᱪᱚᱸᱫᱟᱭᱟ ᱥᱮ ᱡᱟᱹᱯᱩᱫ ᱚᱠᱛᱚ᱾ ᱯᱩᱨᱟᱹ ᱦᱮᱸᱫᱮ ᱪᱟᱵᱟ ᱜᱚᱫ ᱟᱠᱟᱱᱟ ᱮᱱᱠᱷᱟᱱ ᱱᱤᱛᱚᱜ ᱦᱚᱸᱜᱼᱚᱭ ᱵᱷᱤᱛ ᱠᱚ᱾ ᱟᱨ ᱦᱮᱸᱫᱮᱜ ᱨᱮᱜᱮᱢ ᱪᱤᱠᱟᱹᱭᱟ? ᱩᱢᱩᱞ ᱨᱮᱱᱟᱜ ᱪᱩᱞᱦᱟᱹ ᱢᱟ ᱛᱟᱞᱮ ᱢᱤᱫᱴᱟᱝ ᱜᱮᱭᱟ, ᱵᱟᱫ ᱵᱟᱹᱠᱤ ᱢᱟ ᱨᱟᱪᱟ ᱨᱮᱜᱮ᱾ ᱟᱨ ᱢᱚᱭᱫᱟᱱ ᱥᱮᱫ ᱠᱷᱚᱱ ᱫᱚ ᱱᱟᱜ ᱨᱩᱣᱟᱹᱲ ᱟᱠᱟᱱᱟᱭ ᱟᱨ ᱱᱤᱛ ᱦᱩᱛᱩᱢᱚᱜ ᱠᱟᱱᱟᱭ᱾ ᱩᱱᱤ ᱫᱟᱹᱛᱟᱹᱱᱤ ᱟᱠᱟᱱᱟᱢ ᱥᱮᱢ ᱵᱨᱟᱥ ᱟᱠᱟᱱᱟ? ᱫᱟᱹᱛᱟᱹᱱᱤ᱾ ᱮᱲᱮ ᱠᱟᱛᱷᱟᱭ ᱞᱟᱹᱭᱮᱫᱼᱟ ᱱᱟᱜ᱾ ᱚᱱᱮ ᱛᱟᱭ ᱵᱨᱟᱥ, ᱢᱟᱱᱮ ᱵᱟᱨᱥᱤᱧ ᱯᱮ ᱫᱤᱱ ᱦᱩᱭᱱᱟ ᱫᱟᱹᱛᱟᱹᱱᱤ ᱫᱚ ᱱᱟᱜ ᱫᱮᱭᱟ ᱜᱚᱫ ᱟᱠᱟᱜᱼᱟ᱾ ᱵᱨᱟᱥᱚᱜ ᱠᱟᱱᱟᱭ᱾ ᱟᱹᱰᱤ ᱥᱟᱯᱷᱟ ᱧᱚᱜᱮᱫ ᱛᱟᱭᱟ ᱰᱟᱴᱟ ᱠᱟᱹᱴᱤᱡ᱾ ᱱᱤᱛᱚᱜ ᱫᱚ ᱱᱟᱜ ᱛᱟᱵᱚᱱ ᱱᱚᱜᱼᱚᱭ 8ᱴᱟ ᱵᱟᱡᱟᱣ ᱜᱚᱫᱚᱜ ᱞᱟᱹᱜᱤᱫ ᱱᱟᱜ, ᱟᱨ ᱤᱧ ᱢᱟ ᱱᱟᱜ 8 ᱵᱟᱡᱮ ᱠᱷᱚᱱ ᱜᱮ ᱠᱞᱟᱵᱽ ᱥᱮᱱ ᱤᱧ ᱪᱟᱞᱟᱜᱼᱟ᱾ ᱠᱞᱟᱵᱽ ᱤᱧ ᱪᱟᱞᱟᱜ ᱠᱟᱱ ᱛᱟᱵᱚᱱᱟ ᱱᱤᱛᱚᱜ ᱫᱚ, ᱟᱨ ᱱᱚᱛᱮ ᱨᱮ ᱱᱩᱭ ᱫᱟᱠᱟᱭ ᱡᱚᱡᱚᱢ ᱠᱟᱱᱟ᱾ ᱤᱧ ᱫᱚ ᱱᱟᱜ ᱚᱱᱮ ᱚᱱᱛᱮ ᱨᱤᱧ ᱡᱚᱢ ᱟᱠᱟᱜᱼᱟ, ᱟᱨ ᱴᱟᱭᱤᱢ ᱠᱚᱦᱚᱸ ᱦᱩᱭ ᱡᱟᱨᱣᱟᱭᱮᱱᱟ ᱱᱟᱜ, ᱚᱱᱟ ᱠᱷᱟᱹᱛᱤᱨ ᱤᱧ ᱫᱚ ᱱᱤᱛᱚᱜ ᱤᱧ ᱪᱟᱞᱟᱣ ᱩᱛᱟᱹᱨᱚᱜ ᱛᱟᱵᱚᱱᱟ ᱱᱟᱜ, ᱟᱨ ᱯᱷᱳᱱ ᱱᱟᱜ ᱤᱧ ᱤᱫᱤ ᱜᱮᱭᱟ ᱤᱧ ᱜᱮ᱾ ᱟᱡ ᱫᱚ ᱱᱟᱜ ᱛᱮᱦᱮᱧ ᱫᱚ ᱵᱞᱚᱠ ᱮ ᱪᱟᱞᱟᱜᱼᱟ ᱱᱟᱜ᱾ ᱵᱞᱚᱠ ᱮᱢ ᱪᱟᱞᱟᱜᱼᱟ ᱥᱮ? ᱟᱨ ᱟᱹᱞᱤᱧ ᱢᱟ ᱱᱟᱜ ᱵᱞᱚᱠ ᱞᱤᱧ ᱪᱟᱞᱟᱜ ᱜᱮᱭᱟ ᱱᱟᱜ, ᱪᱮᱫᱟᱜ ᱥᱮ ᱦᱚᱞᱟ ᱢᱟᱦᱫᱮᱨ ᱠᱟᱹᱢᱤ ᱱᱟᱜ ᱵᱟᱝ ᱯᱩᱨᱟᱹᱣ ᱟᱠᱟᱱ ᱛᱟᱹᱞᱤᱧᱟ᱾ ᱛᱚ ᱯᱷᱳᱱ ᱢᱟ ᱱᱟᱜ ᱵᱟᱹᱱᱩᱜ ᱛᱟᱭᱟ ᱟᱡᱟᱜ ᱢᱟ ᱱᱟᱜ, ᱤᱱᱟᱹᱜᱮ᱾ ᱚᱲᱟᱜ ᱛᱮ ᱯᱷᱳᱱᱟᱹᱧ ᱢᱮ ᱱᱟᱜ, ᱵᱟᱭ ᱜᱟᱱᱚᱜᱼᱟ? ᱦᱮᱸ? ᱯᱟᱞᱮ ᱡᱟᱦᱟᱱᱟᱜ ᱠᱚ ᱞᱟᱹᱰᱩ ᱠᱚᱢ ᱡᱚᱢ ᱦᱚᱪᱚ ᱞᱤᱧ ᱠᱷᱟᱡ᱾ ᱱᱤᱛᱚᱜ ᱱᱟᱜ ᱦᱚᱞᱟ ᱞᱮᱠᱟ ᱜᱮ ᱱᱚᱜᱼᱚᱭ 10:30 ᱵᱟᱡᱟᱣ ᱮᱱᱟ, ᱟᱨ ᱪᱟᱞᱟᱜ ᱞᱟᱹᱜᱤᱫ ᱟᱹᱞᱤᱧ ᱱᱟᱜ ᱱᱤᱛᱚᱜ ᱱᱟᱜ ᱵᱞᱚᱠ ᱜᱮ, ᱪᱮᱫᱟᱜ ᱥᱮ ᱦᱚᱞᱟ ᱢᱟᱦᱫᱮᱨ ᱵᱟᱨᱥᱤᱧ ᱪᱟᱞᱟᱣ ᱠᱟᱛᱮ ᱚᱱᱟ ᱠᱟᱹᱢᱤ ᱜᱮ ᱵᱟᱭ ᱵᱮᱱᱟᱣ ᱠᱟᱱᱟ᱾ ᱟᱨ ᱛᱮᱦᱮᱧ ᱫᱚ ᱱᱟᱜ ᱱᱚᱜᱼᱚᱭ ᱜᱟᱹᱰᱤ ᱢᱟ ᱱᱟᱜ ᱵᱟᱹᱱᱩᱜ ᱛᱟᱹᱞᱤᱧᱟ, ᱛᱚ ᱱᱚᱜᱼᱚᱭ ᱥᱟᱭᱠᱮᱞ ᱱᱟᱜ ᱯᱷᱟᱹᱜᱩᱱᱮ ᱟᱹᱜᱩ ᱠᱟᱫ ᱛᱟᱹᱞᱤᱧᱟ, ᱱᱚᱣᱟ ᱥᱟᱭᱠᱮᱞ ᱛᱮᱜᱮ ᱞᱤᱧ ᱪᱟᱞᱟᱜ ᱠᱟᱱᱟ᱾ ᱟᱨ ᱤᱧᱟᱹᱜ ᱥᱟᱭᱠᱮᱞ ᱢᱟ ᱱᱟᱜ ᱮᱱᱟᱝ ᱨᱮ ᱵᱟᱹᱦᱩᱭ ᱤᱫᱤ ᱠᱮᱜᱼᱟ ᱱᱟᱜ, ᱵᱞᱚᱠ ᱮ ᱪᱟᱞᱟᱣ ᱮᱱᱟ, ᱟᱨ ᱟᱹᱞᱤᱧ ᱦᱚᱸ ᱱᱟᱜ ᱵᱞᱚᱠ ᱜᱮᱞᱤᱧ ᱪᱟᱞᱟᱜ ᱠᱟᱱᱟ ᱪᱟᱞᱟᱣ ᱫᱚ᱾ ᱛᱚ ᱧᱮᱞ ᱜᱮ ᱱᱟᱜ ᱧᱟᱯᱟᱢ ᱦᱩᱭᱩᱜ ᱠᱟᱱᱟ ᱥᱮ ᱵᱟᱝᱟ ᱚᱸᱰᱮ ᱱᱟᱜ, ᱟᱨ ᱟᱹᱞᱤᱧᱟᱜ ᱠᱟᱹᱢᱤ ᱦᱚᱸ ᱱᱟᱜ ᱛᱮᱦᱮᱧ ᱵᱮᱱᱟᱜ ᱠᱟᱱᱟ ᱥᱮ ᱵᱟᱝᱟ᱾ ᱛᱚ ᱪᱚᱞᱚ ᱵᱚᱱ ᱧᱮᱞ ᱞᱮᱱ ᱜᱮ, ᱛᱮᱦᱮᱧ ᱡᱩᱫᱤ ᱵᱟᱭ ᱵᱮᱱᱟᱜᱼᱟ ᱮᱱᱠᱷᱟᱱ ᱟᱫᱚ ᱚᱱᱟ ᱠᱟᱜᱚᱡᱽ ᱜᱮ ᱵᱟᱹᱞᱤᱧ ᱵᱮᱱᱟᱣᱟ ᱱᱟᱜ, ᱪᱮᱫ ᱞᱮᱠᱟᱜ ᱠᱟᱱᱟ ᱱᱟᱜ, ᱜᱟᱱᱚᱜ ᱠᱟᱱᱟ ᱥᱮ ᱵᱟᱭ ᱜᱟᱱᱚᱜ ᱠᱟᱱᱟ᱾ ᱛᱚ ᱴᱷᱤᱠ ᱜᱮᱭᱟ ᱛᱟᱵᱚᱱ ᱱᱟᱜ, ᱱᱤᱛᱚᱜ ᱪᱟᱞᱟᱣ ᱩᱛᱟᱹᱨ ᱞᱮᱱ ᱜᱮᱞᱤᱧ᱾ ᱟᱨ ᱱᱚᱜᱼᱚᱭ ᱱᱟᱜ ᱱᱤᱛᱚᱜ ᱞᱤᱧ ᱪᱟᱞᱟᱜ ᱠᱟᱱᱟ, ᱫᱟᱭᱟ ᱫᱟᱭᱟ ᱜᱮ ᱪᱟᱹᱞᱩ ᱟᱠᱟᱫ ᱛᱟᱹᱞᱤᱧᱟᱭ᱾ ᱦᱚᱞᱟ ᱢᱟᱦᱫᱮᱨ ᱜᱟᱹᱰᱤ ᱨᱮᱢᱟ ᱯᱩᱨᱟᱹ ᱟᱡ ᱜᱮ ᱰᱟᱭᱵᱷᱟᱨ ᱮᱱ ᱛᱟᱹᱞᱤᱧᱟ, ᱚᱱᱟ ᱠᱷᱟᱹᱛᱤᱨ ᱛᱮᱦᱮᱧ ᱱᱟᱜ ᱯᱩᱨᱟᱹ ᱥᱟᱭᱠᱮᱞ ᱨᱮᱦᱚᱸ ᱟᱡ ᱜᱮᱧ ᱰᱟᱭᱵᱷᱟᱨ ᱦᱚᱪᱚ ᱟᱠᱟᱫᱮᱭᱟ᱾ ᱟᱹᱰᱤ ᱞᱟᱸᱜᱟ ᱴᱷᱤᱠᱟᱹᱜ ᱠᱟᱱᱟ᱾ ᱵᱚᱦᱩᱛ ᱥᱮᱭᱟᱱᱤᱡ ᱠᱟᱱ ᱛᱟᱹᱞᱤᱧᱟ, ᱜᱟᱹᱰᱤ ᱠᱷᱟᱱᱮ ᱞᱟᱹᱭᱟ ᱤᱧᱤᱧ ᱪᱟᱹᱞᱩᱭᱟ, ᱟᱨ ᱥᱟᱭᱠᱮᱞ ᱠᱷᱟᱱ ᱫᱚ ᱞᱟᱹᱭᱟ ᱟᱢ ᱪᱟᱹᱞᱩᱭ ᱢᱮ᱾ ᱪᱚᱞᱚ ᱢᱮᱛᱟᱭ ᱠᱟᱹᱱᱟᱹᱧ ᱪᱟᱹᱞᱩᱭ ᱛᱟᱞᱟᱝ ᱢᱮ ᱯᱩᱨᱟᱹ ᱛᱮᱦᱮᱧ ᱫᱚ᱾ ᱜᱟᱹᱰᱤ ᱨᱮᱫᱚ ᱯᱷᱟᱸᱫᱟ ᱵᱟᱭ ᱦᱩᱭᱩᱜᱼᱟ᱾ ᱦᱚᱸ᱾ ᱟᱨ ᱥᱟᱭᱠᱮᱞ ᱨᱮᱫᱚ ᱟᱹᱰᱤ ᱡᱳᱨ ᱯᱷᱟᱸᱫᱟ ᱦᱩᱭᱩᱜᱼᱟ ᱥᱮ, ᱚᱱᱟ ᱪᱤᱠᱟᱹ ᱥᱟᱭᱠᱮᱞ ᱫᱚ ᱵᱟᱭ ᱪᱟᱹᱞᱩ ᱥᱟᱱᱟ ᱠᱟᱱ ᱛᱟᱦᱮᱸᱫ᱾ ᱦᱚᱸ᱾ ᱟᱨ ᱜᱟᱹᱰᱤ ᱨᱮᱫᱚ ᱠᱷᱟᱹᱞᱤ ᱫᱮᱡ ᱠᱟᱛᱮ ᱦᱮᱱᱰᱮᱞ ᱥᱟᱵ ᱠᱟᱜ ᱢᱮ᱾ ᱟᱫᱚ ᱟᱡ ᱫᱚ ᱟᱹᱰᱤ ᱥᱮᱭᱟᱱᱟᱭ, ᱞᱟᱹᱭᱮᱫᱼᱟᱭ, "ᱤᱧ ᱫᱚ ᱛᱟᱭᱱᱚᱢ ᱨᱮᱜᱮᱧ ᱫᱮᱡᱚᱜᱼᱟ᱾" ᱭᱟ, ᱯᱮᱴᱮᱨ ᱫᱚ ᱦᱩᱭᱩᱜ ᱜᱮᱫᱚ, ᱟᱨ ᱞᱮᱵᱮᱫ ᱠᱚᱦᱚᱸ ᱛᱚ ᱦᱩᱭᱩᱜ ᱜᱮᱭᱟ᱾ ᱛᱮᱦᱮᱧ ᱠᱟᱹᱢᱤ ᱛᱟᱹᱞᱤᱧ ᱜᱟᱱᱚᱜ ᱠᱟᱱᱟ ᱥᱮ ᱱᱟ ᱵᱟᱝᱟ, ᱧᱮᱞ ᱜᱮ᱾ ᱟᱹᱞᱤᱧ ᱢᱟ ᱵᱟᱝ ᱜᱟᱱᱚᱜ ᱞᱮᱠᱟ ᱜᱮᱞᱤᱧ ᱴᱷᱤᱠᱟᱹᱭᱟ, ᱪᱮᱫᱟᱜ ᱥᱮ ᱦᱚᱞᱟ ᱢᱟᱦᱫᱮᱨ ᱵᱟᱭ ᱜᱟᱱ ᱠᱟᱱᱟ, ᱛᱮᱦᱮᱧ ᱡᱩᱫᱤ ᱵᱟᱭ ᱜᱟᱱᱚᱜᱼᱟ, ᱮᱱᱠᱷᱟᱱ ᱵᱮᱡᱟᱨ ᱧᱚᱜ ᱜᱮ ᱵᱩᱡᱷᱟᱹᱜᱼᱟ ᱱᱟᱜ᱾ ᱟᱨᱦᱚᱸ ᱮᱴᱟᱜ ᱠᱟᱹᱢᱤ ᱠᱚ ᱢᱮᱱᱟᱜᱼᱟ ᱥᱮ ᱱᱟ, ᱚᱱᱟ ᱠᱚᱦᱚᱸ ᱱᱟᱜ ᱞᱤᱧ ᱠᱟᱹᱢᱤ ᱛᱟᱨᱟᱭᱟ ᱱᱟᱜ᱾ ᱟᱨ ᱱᱤᱛᱚᱜ ᱫᱚ ᱱᱟᱜ ᱱᱚᱜᱼᱚᱭ ᱫᱷᱚᱞᱵᱷᱩᱢᱜᱚᱲ ᱞᱤᱧ ᱥᱮᱴᱮᱨ ᱟᱠᱟᱱᱟ ᱥᱮᱴᱮᱨ ᱫᱚ᱾ ᱟᱨ ᱴᱷᱮᱞᱟᱣ ᱟᱠᱟᱫ ᱞᱤᱧ ᱱᱟᱜ, ᱩᱱᱤ ᱴᱷᱮᱞᱟᱣ ᱟᱠᱟᱫ ᱛᱟᱹᱞᱤᱧᱟ ᱚᱱᱛᱮ ᱨᱮ᱾ ᱪᱮᱫᱟᱜ ᱥᱮ ᱱᱚᱰᱮ ᱠᱟᱹᱴᱤᱡ ᱟᱯ ᱧᱚᱜ ᱜᱮᱭᱟ ᱱᱟᱜ, ᱟᱨ ᱥᱟᱭᱠᱮᱞ ᱛᱮ ᱪᱟᱞᱟᱜ ᱢᱟ ᱢᱩᱥᱠᱤᱞ ᱜᱮ ᱵᱩᱡᱷᱟᱹᱜ ᱠᱟᱱᱟ᱾ ᱛᱚ ᱚᱱᱟ ᱠᱷᱟᱹᱛᱤᱨ ᱱᱟᱜ ᱞᱤᱧ ᱴᱷᱮᱞᱟᱣ ᱟᱠᱟᱫ ᱞᱮᱭᱟ, ᱟᱨᱟᱢ ᱟᱨᱟᱢ ᱜᱮᱞᱟᱝ ᱪᱟᱞᱟᱜᱼᱟ᱾ ᱛᱚ ᱛᱮᱦᱮᱧ ᱦᱚᱸ ᱱᱟᱜ ᱞᱮ ᱨᱩᱣᱟᱹᱲ ᱠᱟᱱᱟ, ᱛᱮᱦᱮᱧ ᱦᱚᱸ ᱠᱟᱹᱢᱤ ᱵᱟᱭ ᱜᱟᱱ ᱞᱮᱱᱟ᱾ ᱟᱨ ᱢᱚᱱᱮᱭᱮᱫᱼᱟ ᱞᱤᱧ ᱱᱟᱜ ᱟᱫᱚ ᱵᱟᱝ ᱵᱮᱱᱟᱣ ᱦᱩᱭᱩᱜᱼᱟ ᱛᱮᱦᱮᱧ ᱦᱚᱸ, ᱜᱟᱯᱟ ᱢᱮᱭᱟᱝ ᱟᱫᱚ ᱵᱟᱝ ᱦᱮᱡ ᱜᱮ ᱦᱩᱭᱩᱜᱼᱟ᱾ ᱟᱨ ᱯᱮ ᱫᱤᱱ ᱯᱮ ᱫᱤᱱ ᱦᱮᱡ ᱦᱩᱭᱱᱟ ᱟᱨ ᱮᱱᱦᱚᱸ ᱠᱟᱹᱢᱤ ᱜᱮ ᱵᱟᱭ ᱜᱟᱱ ᱞᱮᱱᱟ᱾ ᱛᱚ ᱚᱱᱟ ᱠᱷᱟᱹᱛᱤᱨ ᱱᱟᱜ ᱢᱚᱱᱮ ᱦᱩᱭᱱᱟ ᱛᱮ ᱟᱨ ᱵᱟᱭ ᱵᱮᱱᱟᱣ ᱦᱩᱭᱩᱜᱼᱟ ᱠᱟᱹᱢᱤ ᱫᱚ᱾ ᱢᱤᱫᱴᱟᱝ ᱠᱟᱹᱢᱤ ᱞᱟᱹᱜᱤᱫ ᱥᱮ ᱫᱤᱱ ᱩᱱᱤ ᱦᱚᱲᱮᱢ ᱛᱟᱺᱜᱤ ᱠᱟᱭᱟ᱾ ᱛᱚ ᱚᱱᱟ ᱠᱷᱟᱹᱛᱤᱨ ᱛᱮᱦᱮᱧ ᱦᱚᱸᱭ ᱛᱟᱦᱮᱸ ᱜᱮ ᱦᱮᱡ ᱞᱮᱱ ᱛᱟᱦᱮᱱᱟᱭ, ᱢᱤᱫ ᱰᱚᱸᱰᱮᱠ ᱟᱨᱚ ᱪᱮᱫ ᱠᱚᱞ ᱛᱟᱦᱮᱸ ᱮᱱᱟ, ᱪᱟᱞᱟᱣ ᱮᱱᱟᱭ ᱟᱨᱦᱚᱸ᱾ ᱛᱚ ᱚᱱᱟ ᱠᱷᱟᱹᱛᱤᱨ ᱱᱟᱜ ᱵᱟᱝ ᱜᱮ, ᱱᱩᱠᱩ ᱦᱚᱸ ᱚᱱᱟ ᱠᱟᱹᱢᱤ ᱞᱟᱹᱜᱤᱫ ᱠᱚ ᱦᱮᱡ ᱟᱠᱟᱱ ᱛᱟᱦᱮᱱᱟ᱾ ᱟᱨ ᱱᱤᱛᱚᱜ ᱚᱲᱟᱜ ᱞᱮ ᱪᱟᱞᱟᱜᱼᱟ ᱢᱮᱱᱛᱮ ᱯᱩᱨᱟᱹ ᱫᱟᱜ ᱮ ᱡᱚᱨᱚᱭᱮᱫᱼᱟ᱾ ᱱᱚᱛᱮ ᱨᱮ ᱱᱩᱠᱩ ᱠᱚ ᱫᱩᱲᱩᱵ ᱟᱠᱟᱱ ᱛᱟᱞᱮᱭᱟ, ᱛᱚ ᱫᱟᱭᱟ ᱜᱮ᱾ ᱟᱨ ᱱᱚᱛᱮ ᱫᱟᱠᱟ ᱦᱚᱸ ᱯᱩᱨᱟᱹ ᱨᱮᱸᱜᱮᱡᱮᱫ ᱞᱮᱭᱟ᱾ ᱟᱨ ᱡᱚᱛᱚ ᱠᱟᱹᱢᱤ ᱠᱚᱫᱚ ᱱᱟᱜ ᱞᱮ ᱯᱩᱨᱟᱹᱣ ᱜᱚᱫ ᱟᱠᱟᱫᱼᱟ ᱱᱟᱜ᱾ ᱠᱷᱟᱹᱞᱤ ᱱᱚᱰᱮᱱᱟᱜ ᱯᱷᱳᱴᱳ ᱞᱮ ᱩᱰᱩᱠᱟ ᱢᱮᱱᱛᱮ ᱥᱴᱩᱰᱤᱭᱳ ᱨᱮ, ᱱᱚᱜᱼᱚᱭ ᱛᱚᱨᱟ ᱪᱤᱛᱨᱟ ᱥᱴᱩᱰᱤᱭᱳ ᱠᱟᱱᱟ ᱫᱷᱚᱞᱵᱷᱩᱢᱜᱚᱲ ᱨᱮᱭᱟᱜ᱾ ᱟᱨ ᱱᱚᱰᱮ ᱜᱮ ᱯᱷᱳᱴᱳ ᱞᱮ ᱩᱰᱩᱠᱟ ᱢᱮᱱᱛᱮ, ᱟᱨ ᱯᱷᱳᱴᱳ ᱠᱚᱞᱮ ᱩᱰᱩᱠ ᱠᱮᱜᱼᱟ ᱱᱟᱜ᱾ ᱟᱨ ᱱᱤᱛᱚᱜ ᱫᱟᱜ ᱧᱩᱨᱮᱫ ᱠᱷᱟᱹᱛᱤᱨ ᱱᱟᱜ ᱱᱤᱛᱚᱜ ᱚᱲᱟᱜ ᱥᱮᱫ ᱵᱟᱞᱮ ᱪᱟᱞᱟᱣ ᱫᱟᱲᱮᱭᱟᱜ ᱠᱟᱱᱟ᱾ ᱟᱨ ᱵᱞᱚᱠ ᱨᱮᱱᱟᱜ ᱠᱟᱹᱢᱤ ᱢᱟ ᱠᱷᱚᱱ ᱢᱟ ᱮᱱᱟᱝ ᱨᱮᱞᱮ ᱨᱩᱣᱟᱹᱲ ᱮᱱᱟ, ᱟᱨ ᱚᱸᱰᱮ ᱠᱷᱚᱱ ᱫᱚ ᱱᱟᱜ ᱵᱟᱭ ᱜᱟᱱ ᱞᱮᱱᱟ ᱠᱟᱹᱢᱤ᱾ ᱤᱱᱟᱹ ᱯᱚᱨᱮ ᱡᱮᱨᱚᱠᱥ ᱵᱟᱲᱟ ᱠᱮᱜᱼᱟ ᱞᱮ ᱠᱟᱹᱴᱤᱡ ᱱᱟᱜ, ᱟᱨ ᱮᱰᱢᱤᱴ ᱠᱟᱨᱰ ᱠᱚ ᱩᱰᱩᱠ ᱦᱩᱭᱱᱟ᱾ ᱟᱨ ᱤᱱᱟᱹ ᱯᱚᱨᱮ ᱱᱚᱰᱮ ᱞᱮ ᱦᱮᱡ ᱟᱠᱟᱱᱟ᱾ ᱟᱨ ᱯᱩᱨᱟᱹ ᱡᱳᱨᱥᱳᱨ ᱥᱟᱭᱠᱮᱞ ᱠᱤᱱ ᱨᱟᱠᱟᱵᱮᱫ ᱛᱟᱞᱮᱭᱟ᱾ ᱟᱨ ᱦᱟᱞᱠᱟ ᱧᱚᱜ ᱫᱟᱜ ᱮ ᱛᱷᱤᱨ ᱠᱮᱜᱼᱟ ᱱᱟᱜ, ᱤᱱᱟᱹ ᱫᱟᱜ ᱛᱷᱤᱨ ᱞᱮᱜᱮ ᱨᱮ ᱦᱮᱡ ᱮᱱᱟ, ᱟᱨ ᱱᱚᱛᱮ ᱞᱮ ᱦᱮᱡ ᱮᱱᱠᱷᱟᱱ ᱟᱨᱚ ᱫᱟᱜ ᱮ ᱧᱩᱨ ᱠᱮᱜᱼᱟ᱾ ᱟᱨ ᱡᱩᱞᱩᱯ ᱠᱚ ᱨᱮᱭᱟᱜ ᱴᱟᱨᱜᱮᱴ ᱛᱟᱦᱮᱸ ᱠᱟᱱᱟ ᱛᱮᱦᱮᱧ, ᱚᱱᱟ ᱫᱚ ᱠᱮᱱᱥᱮᱞ ᱦᱩᱭᱱᱟ ᱱᱟᱜ, ᱪᱮᱫᱟᱜ ᱥᱮ ᱠᱟᱨᱮᱱᱴ ᱜᱮ ᱵᱟᱹᱱᱩᱜ ᱟᱹᱱᱤᱡ, ᱚᱱᱟ ᱠᱷᱟᱹᱛᱤᱨ᱾ ᱥᱮ ᱪᱮᱫ ᱭᱟ? ᱦᱳᱭ᱾ ᱟᱨ ᱞᱟᱹᱭ ᱛᱟᱞᱟᱝ ᱢᱮ ᱡᱟᱦᱟᱱᱟᱜ ᱢᱟ᱾ ᱪᱮᱫ ᱟᱫᱚᱧ ᱞᱟᱹᱭᱟ, ᱫᱚᱢᱮ ᱫᱟᱜ ᱠᱮᱜᱼᱟᱭ᱾ ᱦᱮᱸ, ᱟᱨ ᱵᱟᱡᱟᱨ ᱥᱮᱫ ᱜᱮ ᱫᱟᱜ ᱜᱮᱭᱟ, ᱟᱹᱛᱩ ᱥᱮᱫ ᱫᱚ ᱵᱟᱝᱟ ᱵᱟᱭ? ᱟᱹᱛᱩ ᱥᱮᱫ ᱢᱟ ᱵᱟᱭ ᱫᱟᱜ ᱠᱮᱜᱼᱟ, ᱟᱫᱚ ᱱᱤᱛᱚᱜ ᱜᱮ ᱡᱩᱫᱤ ᱫᱟᱜ ᱠᱮᱫ ᱠᱷᱟᱱ ᱯᱟᱥᱮᱡ᱾ ᱱᱚᱜᱼᱚᱭ ᱪᱮᱛᱟᱱ ᱪᱮᱛᱟᱱ ᱛᱮ ᱥᱟᱭᱠᱮᱞ ᱠᱚᱞᱮ ᱴᱷᱮᱞᱟᱣᱮᱜᱼᱟ, ᱦᱟᱱᱠᱟ ᱛᱮ ᱟᱹᱪᱩᱨᱚᱜ ᱢᱟᱞᱮ ᱟᱹᱲᱤᱥ ᱜᱮᱞᱮ ᱴᱷᱤᱠᱟᱹᱭᱮᱜᱼᱟ ᱥᱮ᱾ ᱱᱤᱛᱚᱜ ᱫᱚ ᱱᱟᱜ ᱫᱚᱠᱟᱱ ᱥᱮᱫ ᱤᱧ ᱦᱮᱡ ᱮᱱ ᱛᱟᱵᱚᱱᱟ, ᱟᱨ ᱴᱟᱭᱤᱢ ᱫᱚ ᱱᱟᱜ ᱱᱚᱜᱼᱚᱭ 4 ᱵᱟᱡᱮ ᱦᱩᱭᱱᱟ, ᱚᱱᱟ ᱠᱷᱟᱹᱛᱤᱨ᱾ ᱟᱨ ᱦᱮᱡ ᱫᱚ ᱱᱟᱜ ᱮᱱᱟᱝ ᱨᱮᱜᱮ ᱚᱲᱟᱜ ᱫᱚᱧ ᱦᱮᱡ ᱟᱠᱟᱱ ᱛᱟᱦᱮᱱᱟ᱾ ᱟᱨ ᱚᱲᱟᱜ ᱨᱮ ᱦᱮᱡ ᱠᱟᱛᱮ ᱠᱟᱹᱴᱤᱡ ᱫᱟᱠᱟ ᱠᱚ ᱡᱚᱢ ᱵᱟᱲᱟ ᱠᱟᱛᱮ ᱟᱹᱰᱤ ᱡᱟᱹᱯᱤᱫ ᱥᱟᱱᱟ ᱠᱤᱫᱤᱧᱟ, ᱚᱱᱟ ᱠᱷᱟᱹᱛᱤᱨ ᱯᱩᱨᱟᱹᱧ ᱡᱟᱹᱯᱤᱫ ᱠᱮᱜᱼᱟ ᱱᱟᱜ᱾ ᱟᱨ ᱱᱤᱛᱚᱜ ᱱᱟᱜ ᱚᱱᱮ ᱦᱚᱦᱚ ᱵᱮᱨᱮᱫ ᱠᱤᱫᱤᱧᱟ ᱠᱚ, ᱟᱨ ᱚᱱᱟ ᱠᱷᱟᱹᱛᱤᱨ ᱱᱟᱜ ᱱᱚᱜᱼᱚᱭ ᱫᱚᱠᱟᱱ ᱥᱮᱫ ᱤᱧ ᱦᱮᱡ ᱮᱱᱟ᱾ ᱛᱚ ᱢᱩᱴᱩ ᱦᱚᱸ ᱦᱮᱡ ᱟᱠᱟᱱᱟ, ᱱᱚᱛᱮ ᱱᱩᱠᱤᱱ ᱜᱤᱫᱽᱨᱟᱹ ᱢᱟᱲᱟᱝ ᱨᱮ ᱫᱟᱜ ᱠᱚᱠᱤᱱ ᱯᱮᱨᱮᱡ ᱦᱟᱛᱟᱲ ᱠᱟᱜᱼᱟ᱾ ᱟᱨ ᱤᱧ ᱫᱚ ᱱᱟᱜ ᱱᱚᱜᱼᱚᱭ ᱱᱤᱛ ᱵᱞᱚᱠ ᱠᱷᱚᱱ ᱫᱚ ᱦᱮᱡ ᱨᱩᱣᱟᱹᱲ ᱠᱟᱹᱱᱟᱹᱧ, ᱢᱟᱱᱮ 4:30 ᱵᱟᱡᱮ ᱥᱮᱱ ᱦᱮᱡ ᱠᱟᱹᱱᱟᱹᱧ ᱵᱞᱚᱠ ᱠᱷᱚᱱᱟᱜ ᱫᱚ ᱱᱟᱜ᱾ ᱛᱚ ᱚᱱᱛᱮ ᱠᱷᱚᱱᱟᱜ ᱦᱮᱡ ᱨᱩᱣᱟᱹᱲ ᱠᱟᱛᱮ ᱱᱟᱜ ᱫᱟᱠᱟ ᱠᱚᱧ ᱪᱚᱸᱫᱟ ᱵᱟᱲᱟ ᱜᱚᱫ ᱟᱠᱟᱫ ᱛᱮᱦᱮᱧ ᱫᱚ᱾ ᱱᱤᱛᱜᱮ᱾ ᱟᱨ ᱱᱤᱛᱚᱜ ᱜᱮ ᱱᱟᱦᱟᱜ ᱱᱚᱜᱼᱚᱭ ᱪᱟᱣᱞᱮ ᱠᱚ ᱠᱷᱟᱸᱡᱚ ᱟᱠᱟᱫᱟᱹᱧ᱾ ᱟᱨ ᱨᱟᱪᱟ ᱨᱮᱫᱚ ᱵᱟᱝᱟ, ᱚᱲᱟᱜ ᱨᱮᱜᱮ ᱛᱮᱦᱮᱧ ᱫᱚ ᱪᱚᱸᱫᱟ ᱟᱠᱟᱫᱟᱹᱧ, ᱪᱮᱫᱟᱜ ᱥᱮ ᱨᱟᱪᱟ ᱨᱮᱫᱚ ᱪᱩᱞᱦᱟᱹ ᱛᱟᱞᱮ ᱞᱚᱦᱚᱫ ᱟᱠᱟᱱᱟ᱾ ᱛᱮᱦᱮᱧ ᱢᱟ ᱟᱞᱮ ᱥᱮᱫ ᱢᱟ ᱫᱟᱜ ᱮ ᱡᱟᱹᱲᱤ ᱜᱚᱫ ᱠᱮᱜᱼᱟ ᱥᱮ ᱱᱟᱥᱮ ᱫᱷᱟᱨᱟ, ᱮᱱᱠᱷᱟᱱ ᱞᱚᱦᱚᱫ ᱟᱠᱟᱱᱟ ᱨᱟᱪᱟ ᱨᱮᱱᱟᱜ ᱪᱩᱞᱦᱟᱹ ᱫᱚ, ᱚᱱᱟ ᱠᱷᱟᱹᱛᱤᱨ ᱱᱟᱦᱟᱜ ᱚᱲᱟᱜ ᱨᱮᱜᱮ ᱡᱩᱞ ᱠᱮᱜᱼᱟᱹᱧ ᱛᱮᱦᱮᱧ ᱫᱚ᱾ ᱟᱨ ᱟᱞᱮᱭᱟᱜ ᱡᱚᱸᱰᱨᱟ ᱯᱮ ᱧᱮᱞᱮᱜᱼᱟ ᱛᱚ, ᱱᱚᱜᱼᱚᱭ ᱦᱟᱲᱟᱢ ᱦᱚᱲ ᱞᱮᱠᱟ ᱯᱩᱨᱟᱹ ᱯᱷᱚᱜᱽᱲᱟ ᱜᱮ ᱯᱚᱴ ᱟᱠᱟᱱᱟ᱾ ᱟᱨ ᱫᱟᱨᱮ ᱢᱟ ᱫᱟᱨᱮ, ᱦᱟᱱᱮ ᱯᱩᱨᱟᱹ ᱢᱟᱫ ᱫᱟᱨᱮ ᱞᱮᱠᱟ ᱫᱟᱨᱮ ᱟᱠᱟᱱ ᱛᱟᱞᱮᱭᱟ᱾ ᱫᱟᱨᱮ ᱧᱮᱞᱛᱮ ᱱᱚᱝᱠᱟᱢ ᱵᱩᱡᱷᱟᱹᱣᱟ ᱯᱟᱞᱮ ᱱᱚᱣᱟ ᱫᱟᱨᱮ ᱨᱮᱜᱮ ᱫᱚ ᱯᱮᱭᱟ ᱫᱷᱟᱹᱨᱤᱡ ᱱᱟᱦᱟᱜ ᱯᱟᱞᱮ ᱯᱚᱴᱚᱜᱼᱟ, ᱢᱮᱱᱠᱷᱟᱱ ᱵᱟᱝ, ᱱᱮᱜᱼᱮ ᱯᱷᱚᱜᱽᱲᱟ ᱯᱷᱚᱜᱽᱲᱟ ᱱᱮᱜᱼᱮ ᱱᱤᱝᱠᱟᱹ ᱯᱚᱴ ᱟᱠᱟᱱ ᱛᱟᱞᱮᱭᱟ᱾ ᱡᱷᱟᱹᱞ ᱫᱚ ᱡᱷᱟᱹᱞ ᱜᱮᱭᱟ, ᱠᱤᱱᱛᱩ ᱟᱹᱰᱤ ᱯᱷᱚᱜᱽᱲᱟ ᱜᱮᱭᱟ᱾ ᱟᱨ ᱟᱹᱰᱤ ᱫᱤᱱ ᱯᱚᱨᱮ ᱦᱩᱭ ᱟᱠᱟᱱᱟ, ᱩᱱᱟᱹᱜ ᱫᱤᱱ ᱢᱟᱱᱮ ᱵᱷᱟᱹᱨᱤ ᱵᱟᱞᱟ ᱡᱚᱸᱰᱨᱟ ᱠᱟᱱᱟ ᱯᱟᱞᱮ ᱱᱚᱣᱟ ᱫᱚ᱾ ᱚᱱᱟ ᱦᱚᱸ ᱢᱤᱫᱴᱤᱡ ᱫᱟᱨᱮ ᱨᱮ ᱢᱤᱫᱴᱤᱡ ᱜᱮ, ᱤᱱᱟᱹ ᱠᱷᱚᱱ ᱰᱷᱮᱨ ᱵᱟᱝᱟ᱾ ᱟᱨ ᱚᱱᱟ ᱦᱚᱸ ᱯᱷᱚᱜᱽᱲᱟ ᱯᱷᱚᱜᱽᱲᱟ, ᱢᱟᱱᱮ ᱡᱷᱚᱛᱚ ᱫᱟᱨᱮ ᱨᱮᱜᱮ ᱚᱱᱠᱟ᱾ ᱟᱨ ᱡᱟᱦᱟᱸ ᱡᱟᱦᱟᱸ ᱨᱮᱢᱟ ᱮᱠᱫᱚᱢ ᱜᱮ ᱵᱟᱭ ᱯᱚᱴ ᱟᱠᱟᱱᱟ ᱯᱩᱨᱟᱹ᱾ ᱟᱨ ᱠᱚᱢ ᱜᱮᱭᱟ ᱫᱟᱨᱮ ᱦᱚᱸ, ᱯᱟᱞᱮ 12ᱴᱤ 15ᱴᱤ ᱜᱟᱱ ᱦᱩᱭᱩᱜᱼᱟ ᱫᱟᱨᱮ᱾ ᱟᱨ ᱤᱱᱟᱹ ᱨᱮᱜᱮ ᱤᱱᱟᱹ ᱵᱟᱨᱭᱟ ᱯᱮᱭᱟ ᱞᱮ ᱯᱚᱴ ᱟᱠᱟᱜᱼᱟ᱾ ᱦᱮᱸ, ᱯᱮᱭᱟᱜᱼᱟ ᱟᱨ ᱵᱟᱨᱭᱟ ᱯᱷᱚᱜᱽᱲᱟ ᱜᱮᱭᱟ, ᱢᱤᱫᱴᱟᱝ ᱫᱚ ᱵᱮᱥ ᱜᱮᱭᱟ᱾ ᱟᱨ ᱚᱱᱟ ᱢᱤᱫᱴᱟᱝ ᱫᱟᱨᱮ ᱨᱮᱜᱮ ᱢᱤᱫᱴᱟᱝ ᱜᱮ ᱯᱚᱴᱚᱜ ᱠᱟᱱᱟ, ᱟᱨ ᱩᱱᱟᱹᱜ ᱵᱷᱟᱹᱨᱤ ᱜᱮᱭᱟ, ᱩᱱᱟᱹᱜ ᱫᱤᱱ ᱯᱚᱨᱮ ᱯᱚᱴᱚᱜ ᱠᱟᱱᱟ᱾ ᱟᱨ ᱚᱱᱮ ᱚᱱᱠᱟ ᱯᱷᱚᱜᱽᱲᱟ ᱯᱷᱚᱜᱽᱲᱟ ᱫᱟᱨᱮ ᱢᱟ ᱯᱩᱨᱟᱹ ᱠᱮᱴᱮᱡ, ᱢᱤᱫᱴᱤᱡ ᱦᱚᱲᱮᱢ ᱫᱮᱡ ᱰᱟᱦᱨᱟ ᱜᱚᱫᱚᱜᱼᱟ᱾ ᱫᱟᱠᱟ ᱠᱚ ᱢᱟ ᱱᱟᱜ ᱤᱥᱤᱱ ᱦᱩᱭ ᱠᱟᱜ ᱮᱱᱟᱝ ᱨᱮᱜᱮ, ᱮᱱᱟᱝ 7ᱴᱟ ᱨᱮᱜᱮ᱾ ᱟᱨ ᱫᱚᱠᱟᱱ ᱠᱷᱚᱱᱟᱜ ᱱᱩᱭ ᱱᱤᱛᱚᱜ ᱦᱮᱡ ᱠᱟᱱᱟ, 8:30 ᱦᱩᱭᱩᱜ ᱠᱟᱱᱟ, ᱱᱤᱛᱚᱜ ᱦᱮᱡ ᱠᱟᱱᱟᱭ᱾ ᱟᱨ ᱚᱱᱮ ᱛᱟᱭ ᱪᱮᱫ ᱠᱚ ᱥᱟᱞᱟ ᱵᱟᱲᱟᱭᱮᱫᱼᱟᱭ᱾ ᱟᱨ 8:30 ᱦᱩᱭᱩᱜ ᱠᱟᱱᱟ, ᱟᱨ ᱴᱷᱤᱠᱟᱹᱭ ᱯᱮ ᱱᱟᱹᱭ ᱛᱟᱦᱮᱱᱟ᱾ 8:30 ᱦᱩᱭᱩᱜ ᱠᱟᱱ ᱨᱮᱦᱚᱸ ᱵᱟᱭ ᱡᱟᱹᱯᱤᱫ ᱥᱟᱱᱟᱭᱮ ᱠᱟᱱᱟ᱾ ᱟᱨᱚ ᱦᱮᱡ ᱠᱟᱱᱟᱭ ᱟᱞᱮ ᱚᱲᱟᱜ᱾ ᱪᱮᱫ ᱞᱟᱹᱜᱤᱫ ᱦᱮᱡ ᱠᱟᱱᱟᱢ? ᱟᱨ ᱫᱚᱠᱟᱱ ᱢᱟᱛᱚ ᱵᱚᱱᱫᱚᱭᱟ ᱞᱟᱦᱟ ᱨᱮᱜᱮ, ᱮᱱᱛᱮ ᱨᱮᱦᱚᱸ ᱦᱮᱡ ᱠᱟᱱᱟᱭ᱾ ᱟᱨ ᱢᱟᱨᱥᱟᱞ ᱠᱚ ᱟᱡ ᱴᱷᱮᱱ ᱜᱮ ᱱᱤᱛ ᱮᱱᱟᱝ ᱜᱮ ᱢᱟᱨᱥᱟᱞ ᱟᱹᱜᱩ ᱠᱟᱜᱼᱟᱭ᱾ ᱱᱤᱭᱟᱹ ᱢᱟᱛᱚ ᱚᱠᱚᱭ ᱠᱟᱱᱟᱭ? ᱱᱤᱭᱟᱹᱴᱟᱜ ᱰᱩᱢ ᱢᱟᱛᱚ ᱟᱡ ᱜᱮ ᱤᱫᱤᱭᱟ ᱥᱮ ᱫᱚᱠᱟᱱ, ᱮᱱᱠᱷᱟᱱ ᱫᱚ ᱧᱤᱫᱟᱹ ᱜᱮ ᱛᱟᱦᱮᱸ ᱞᱮᱱᱟ᱾ ᱟᱨ ᱱᱤᱛ ᱜᱮ ᱟᱹᱜᱩ ᱠᱟᱜᱼᱟ ᱱᱟᱦᱟᱜ᱾ ᱟᱨ ᱫᱟᱠᱟ ᱜᱮ ᱟᱹᱣᱨᱤ ᱞᱮ ᱡᱚᱢᱟᱞᱮ ᱱᱟᱦᱟᱜ, ᱟᱫᱚ ᱡᱚᱢ ᱞᱟᱹᱜᱤᱫ ᱱᱟᱦᱟᱜ ᱞᱮ ᱱᱤᱛ ᱜᱮ᱾ ᱚᱱᱟ ᱠᱚ ᱪᱮᱫ ᱠᱚ ᱥᱟᱞᱟ ᱵᱟᱲᱟᱭᱮᱫ ᱛᱟᱭᱟᱭ, ᱤᱱᱟᱹ ᱯᱚᱨᱮ ᱜᱮ ᱱᱟᱦᱟᱜ ᱡᱚᱢᱟᱞᱮ᱾ ᱱᱤᱛᱚᱜ ᱤᱬᱤᱡ ᱪᱟᱵᱟᱭᱮᱱᱟ᱾ ᱟᱨ ᱡᱚᱱᱰᱨᱟ ᱢᱟ ᱱᱟᱦᱟᱜ ᱱᱚᱜᱼᱚᱭ ᱵᱟᱨᱭᱟ ᱥᱟᱨᱮᱡ ᱠᱟᱱᱟ, ᱤᱧ ᱢᱤᱫᱴᱟᱝ ᱡᱚᱢ ᱠᱮᱜᱼᱟᱹᱧ᱾ ᱟᱨ ᱱᱩᱭ ᱞᱚᱜᱚᱱ ᱦᱤᱡᱩᱜᱼᱟᱭ ᱛᱚᱵᱮ ᱛᱚ ᱨᱟᱯᱟᱜ ᱟᱹᱧ᱾ ᱨᱟᱯᱟᱜ ᱟᱛᱮ ᱨᱟᱲᱮᱡᱚᱜ ᱠᱷᱟᱱ ᱚᱱᱟ ᱢᱟ ᱵᱟᱭ ᱥᱤᱵᱤᱞᱟ ᱥᱮ᱾ ᱟᱨ ᱱᱤᱛᱚᱜ ᱞᱮ ᱡᱚᱱᱰᱨᱟ ᱨᱟᱯᱟᱜ ᱢᱮ, ᱟᱝᱜᱽᱨᱟ ᱤᱬᱤᱡ ᱪᱟᱵᱟᱭᱮᱱᱟ᱾ ᱱᱤᱛᱚᱜ ᱫᱚ ᱵᱟᱝ, ᱜᱟᱯᱟ ᱥᱮᱛᱟᱜ ᱩᱛᱟᱹᱨ ᱜᱮ᱾ ᱟᱨ ᱩᱱᱠᱩ ᱩᱨ ᱠᱟᱛᱮ ᱫᱚᱦᱚ ᱟᱠᱟᱱᱟ ᱥᱮ᱾ ᱟᱨ ᱮᱱᱟᱝ ᱛᱟᱦᱮᱱ ᱵᱞᱚᱠ ᱪᱟᱞᱟᱣ ᱞᱮᱱᱟᱹᱧ ᱥᱮ, 50 ᱴᱟᱠᱟ ᱯᱩᱭᱥᱟᱹ ᱤᱫᱤ ᱛᱚᱨᱟ ᱞᱮᱫᱟᱹᱧ᱾ ᱱᱤᱭᱟᱹ ᱟᱹᱜᱩ ᱛᱚᱨᱟ ᱠᱮᱜᱼᱟᱹᱧ᱾ ᱱᱤᱭᱟᱹ ᱫᱚ ᱥᱚᱲᱚᱠ ᱫᱷᱟᱨᱮ ᱡᱚᱜ ᱵᱟᱝᱠᱷᱟᱨ ᱚᱱᱛᱮ ᱠᱷᱟᱲᱟᱝ ᱡᱚᱱᱚᱜ ᱥᱚᱸᱜᱮ ᱥᱚᱸᱜᱮ ᱦᱮᱲ ᱜᱚᱫᱚᱜᱼᱟ ᱥᱮ, ᱚᱱᱟ ᱪᱤᱠᱟᱹ ᱱᱤᱭᱟᱹ ᱠᱷᱟᱡ ᱞᱚᱜᱚᱱ ᱵᱟᱭ ᱦᱮᱲᱚᱜᱼᱟ, ᱚᱱᱟ ᱠᱷᱟᱹᱛᱤᱨ ᱱᱤᱭᱟᱹ ᱟᱹᱜᱩ ᱛᱚᱨᱟ ᱠᱮᱜᱼᱟᱹᱧ᱾ ᱢᱟᱱᱮ ᱪᱮᱫ ᱞᱮᱠᱟ? ᱱᱟᱨᱤᱭᱮᱞ ᱡᱚᱱᱚᱜ᱾ 50 ᱴᱟᱠᱟ ᱤᱫᱤ ᱞᱮᱫᱟᱹᱧ ᱛᱚ, 30 ᱴᱟᱠᱟ ᱛᱮ ᱚᱱᱟ ᱡᱚᱱᱚᱜ ᱦᱟᱛᱟᱣ ᱠᱮᱫᱟᱹᱧ ᱟᱨ 20 ᱴᱟᱠᱟ ᱥᱟᱨᱮᱡ ᱞᱮᱱᱟ, ᱮᱱᱠᱷᱟᱱ ᱱᱤᱭᱟᱹ ᱦᱟᱛᱟᱣ ᱛᱚᱨᱟ ᱠᱮᱫᱟᱹᱧ ᱮᱯᱮᱞ᱾ ᱢᱟᱱᱮ 20 ᱴᱟᱠᱟ ᱥᱟᱨᱮᱡ ᱮᱱᱟ᱾ ᱠᱩᱞᱤ ᱠᱮᱫ ᱠᱚᱣᱟᱹᱧ, 100 ᱴᱟᱠᱟ ᱠᱤᱞᱳ ᱠᱚ ᱟᱹᱠᱷᱨᱤᱧᱮᱫᱼᱟ ᱛᱚ, ᱮᱱᱠᱷᱟᱱ 200 ᱜᱨᱟᱢ ᱟᱹᱜᱩ ᱛᱚᱨᱟ ᱠᱮᱫᱟᱹᱧ᱾ ᱟᱨ ᱤᱱᱟᱹ ᱠᱚᱜᱮ᱾ ᱩᱱᱤ ᱢᱟ ᱪᱟᱞᱟᱣ ᱞᱮᱱᱟᱭ ᱮᱠᱞᱟ ᱜᱮ, ᱞᱟᱹᱰᱩ ᱡᱚᱢ ᱠᱮᱫᱟᱭ ᱟᱨ ᱦᱮᱡ ᱮᱱᱟᱭ᱾ ᱟᱞᱮ ᱴᱷᱮᱱ ᱫᱟᱠᱟ ᱡᱚᱢ ᱪᱟᱞᱟᱜ ᱢᱮᱛᱟᱜ ᱠᱤᱱ ᱛᱟᱦᱮᱱᱤᱧ ᱯᱷᱟᱹᱜᱩᱱ ᱛᱟᱹᱠᱤᱱ, ᱵᱟᱝ ᱪᱟᱞᱟᱣ ᱞᱮᱱᱟ ᱠᱤᱱ, ᱞᱟᱡᱟᱣ ᱡᱚᱢ ᱠᱮᱫ ᱠᱤᱱᱟ᱾ ᱫᱟᱠᱟ ᱫᱚ ᱵᱟᱝ ᱨᱮᱸᱜᱮᱡ ᱞᱮᱫ ᱠᱤᱱᱟ᱾ ᱟᱨ ᱨᱮᱸᱜᱮᱡ ᱠᱮᱫ ᱠᱤᱱ ᱠᱷᱟᱱ ᱦᱳᱴᱮᱞ ᱨᱮ ᱵᱚᱞᱚᱭᱮᱱᱟ ᱠᱤᱱ ᱟᱨ ᱡᱚᱢ ᱠᱮᱫ ᱠᱤᱱ᱾ ᱦᱮᱸ ᱥᱮ? ᱵᱟᱢ ᱡᱚᱢ ᱠᱟᱜᱼᱟ ᱵᱤᱱ? ᱦᱳᱴᱮᱞ ᱨᱮᱦᱚᱸ ᱵᱟᱹᱠᱤᱱ ᱡᱚᱢ ᱠᱟᱜᱼᱟ, ᱨᱮᱸᱜᱮᱡ ᱛᱮᱜᱮ ᱠᱤᱱ ᱦᱮᱡ ᱠᱟᱱᱟ ᱯᱟᱴᱟᱜ ᱯᱟᱴᱟᱜ᱾ ᱟᱨ ᱱᱤᱛ ᱫᱚ ᱱᱚᱜᱼᱚᱭ ᱠᱮᱪᱟᱜ ᱠᱮᱜ ᱟᱹᱧ ᱡᱚᱢ ᱞᱟᱹᱜᱤᱫ᱾ ᱱᱩᱭ ᱦᱮᱡ ᱠᱟᱱᱟᱭ ᱛᱚ᱾ ᱟᱨ ᱱᱤᱛ ᱫᱚ ᱱᱟᱦᱟᱜ ᱫᱟᱠᱟ ᱡᱚᱢ ᱞᱮ ᱫᱩᱲᱩᱵ ᱩᱛᱟᱹᱨ ᱟᱠᱟᱱᱟ᱾ ᱤᱧᱟᱹᱜ ᱫᱚ ᱱᱚᱜᱼᱚᱭ ᱛᱤᱧ ᱫᱟᱠᱟ ᱨᱮᱜᱮ ᱩᱛᱩ, ᱟᱨ ᱟᱡ ᱫᱚ ᱦᱟᱱᱮ, ᱟᱨ ᱫᱟᱜ ᱢᱟ ᱫᱟᱜ ᱯᱩᱨᱟᱹ᱾ ᱤᱧ ᱫᱚ ᱢᱟᱨᱟᱝ ᱵᱟᱹᱴᱤ ᱨᱮ, ᱟᱡ ᱫᱚ ᱦᱩᱰᱤᱧ ᱵᱟᱹᱴᱤ ᱨᱮ, ᱟᱨ ᱟᱡ ᱫᱚ ᱡᱚᱢᱮ ᱪᱷᱩᱴᱟᱹᱣ ᱟᱠᱟᱱᱟ᱾ ᱟᱨ ᱱᱩᱭ ᱫᱚ ᱦᱚᱨᱦᱚ ᱟᱠᱟᱫ ᱞᱤᱧᱟᱹ, ᱢᱮᱱᱟᱭ ᱜᱮᱭᱟ, ᱚᱲᱟᱜ ᱪᱟᱞᱟᱜ ᱜᱮ ᱵᱟᱝ ᱨᱮᱵᱮᱱ ᱠᱟᱱᱟ᱾ ᱚᱲᱟᱜ ᱪᱟᱞᱟᱜ ᱥᱟᱱᱟᱭᱮᱫ ᱢᱮᱭᱟ ᱥᱮ ᱵᱟᱝ? ᱵᱟᱝ ᱪᱟᱞᱟᱜ ᱟᱢ? ᱚᱠᱚᱭ ᱥᱟᱞᱟᱜ ᱮᱢ ᱡᱟᱹᱯᱤᱫᱟ? ᱵᱟᱥᱟᱜ ᱟᱢ ᱦᱮᱸ? ᱚᱠᱚᱭ ᱥᱟᱞᱟᱜ ᱮᱢ ᱡᱟᱹᱯᱤᱫᱟ? ᱚᱠᱚᱭ ᱥᱟᱞᱟᱜ? ᱚᱠᱚᱭ ᱥᱟᱞᱟᱜ ᱮᱢ ᱡᱟᱹᱯᱤᱫᱟ? ᱢᱟ ᱫᱚ ᱢᱮᱱᱟᱭ ᱛᱮ᱾ ᱟᱨ ᱫᱟᱠᱟ ᱢᱟ ᱱᱟᱦᱟᱜ ᱞᱮ ᱡᱚᱢ ᱵᱟᱲᱟ ᱜᱚᱫ ᱠᱮᱜᱼᱟ ᱱᱤᱛᱚᱜ ᱜᱮ᱾ ᱟᱨ ᱩᱱᱤ ᱜᱤᱫᱽᱨᱟᱹ ᱦᱚᱯᱚᱱ ᱫᱚ ᱤᱫᱤ ᱦᱚᱴᱚ ᱠᱟᱫᱮᱭᱟ ᱱᱩᱭ ᱮᱠᱞᱟ ᱛᱮᱜᱮ, ᱥᱚᱲᱚᱠ ᱯᱟᱨᱚᱢ ᱚᱲᱟᱜ ᱛᱟᱠᱚ, ᱥᱚᱲᱚᱠ ᱫᱷᱟᱨᱮ ᱚᱲᱟᱜ ᱟᱞᱮ ᱢᱟ᱾ ᱟᱞᱮ ᱫᱚ ᱱᱚᱣᱟ ᱫᱷᱟᱨᱮ, ᱟᱠᱚ ᱫᱚ ᱦᱟᱱᱟ ᱫᱷᱟᱨᱮ᱾ ᱛᱚ ᱤᱫᱤ ᱦᱚᱴᱚ ᱠᱟᱫᱮᱭᱟᱭ᱾ ᱟᱨ ᱱᱤᱛ ᱢᱟ ᱱᱟᱦᱟᱜ ᱧᱤᱫᱟᱹ ᱦᱚᱸ ᱟᱹᱰᱤ ᱧᱤᱫᱟᱹᱭᱮᱱᱟ, 9ᱴᱟ ᱦᱩᱭᱱᱟ᱾ ᱛᱚ ᱡᱟᱹᱯᱤᱫ ᱥᱟᱱᱟ ᱠᱟᱱᱟ᱾ ᱮᱱᱠᱷᱟᱱ ᱫᱚ ᱴᱷᱤᱠ ᱜᱮᱭᱟ, ᱛᱮᱦᱮᱧ ᱫᱚ ᱤᱱᱠᱟᱹ ᱜᱮ᱾ ᱟᱨᱦᱚᱸ ᱧᱟᱯᱟᱢ ᱟᱵᱚᱱ ᱦᱟᱸᱜ ᱱᱚᱝᱠᱟ ᱜᱮ ᱫᱚᱥᱟᱨ ᱵᱞᱚᱜ ᱨᱮ᱾ ᱢᱟ ᱛᱚᱵᱮ ᱠᱷᱟᱱ ᱫᱚ ᱡᱚᱦᱟᱨ ᱜᱮ᱾ ᱡᱚᱦᱟᱨ ᱜᱮ ᱤᱧ ᱥᱮᱫ ᱠᱷᱚᱱ ᱦᱚᱸ᱾ When there's no more hope is left in me.